ᱛᱚ ᱡᱚᱦᱟᱨ ᱜᱮ ᱥᱟᱱᱟᱢ ᱭᱩᱴᱩᱵᱽ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱵᱮᱥ ᱜᱮ ᱢᱮᱱᱟᱜ ᱯᱮᱭᱟ᱾ ᱛᱚ ᱜᱟᱛᱮ ᱠᱚ, ᱯᱷᱟᱭᱱᱟᱞᱤ ᱟᱵᱟᱨ ᱢᱤᱫᱴᱮᱱ ᱱᱟᱣᱟ ᱵᱷᱤᱰᱤᱭᱳ ᱛᱮ ᱦᱮᱡ ᱮᱱᱟ᱾ ᱛᱚ ᱧᱮᱞ ᱫᱟᱲᱮᱭᱟᱜ ᱯᱮ ᱥᱠᱨᱤᱱ ᱪᱚᱴ ᱨᱮ ᱱᱚᱝᱠᱟ ᱫᱷᱚᱨᱚᱱᱟᱜ ᱯᱷᱳᱴᱳ ᱮᱰᱤᱴᱤᱝ ᱪᱮᱫ ᱞᱮᱠᱟᱛᱮ ᱯᱮ ᱠᱚᱨᱟᱣᱟ᱾ ᱛᱚ ᱚᱱᱟ ᱦᱚᱸ ᱥᱩᱨᱩ ᱠᱷᱚᱱᱟᱜ ᱵᱷᱤᱰᱤᱭᱳ ᱞᱟᱥᱴ ᱚᱵᱫᱤ ᱧᱮᱞ ᱯᱮ, ᱟᱨ ᱪᱮᱱᱮᱞ ᱨᱮ ᱡᱟᱦᱟᱸᱭ ᱱᱟᱣᱟ ᱯᱮ ᱦᱮᱡ ᱠᱟᱱᱟ, ᱯᱞᱤᱡ ᱪᱮᱱᱮᱞ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱛᱚ ᱱᱚᱝᱠᱟ ᱫᱷᱚᱨᱚᱱᱟᱜ ᱯᱷᱳᱴᱳ ᱮᱰᱤᱴᱤᱝ ᱵᱷᱤᱰᱤᱭᱳ ᱧᱮᱞ ᱞᱟᱹᱜᱤᱫ ᱛᱮ ᱜᱟᱛᱮ ᱠᱚ, ᱡᱟᱦᱟᱸ ᱛᱤᱱᱟᱹᱜ ᱮᱯᱞᱤᱠᱮᱥᱚᱱ ᱤᱧ ᱤᱭᱩᱡᱽ ᱟᱠᱟᱫ ᱟᱹᱧ, ᱵᱮᱠᱜᱨᱟᱣᱩᱱᱰ ᱤᱧ ᱤᱭᱩᱡᱽ ᱟᱠᱟᱫ, ᱡᱷᱚᱛᱚᱱᱟᱜ ᱞᱤᱝᱠ ᱤᱧ ᱰᱤᱥᱠᱨᱤᱯᱥᱚᱱ ᱵᱚᱠᱥ ᱨᱮ ᱮᱢ ᱟᱠᱟᱫ ᱟᱹᱧ, ᱚᱸᱰᱮ ᱠᱷᱚᱱᱟᱜ ᱟᱯᱮ ᱤᱡᱤᱞᱤ ᱯᱮ ᱰᱟᱣᱩᱱᱞᱳᱰ ᱫᱟᱲᱮᱭᱟᱜᱼᱟ᱾ ᱴᱷᱤᱠ ᱜᱮᱭᱟ ᱜᱟᱛᱮ ᱠᱚ, ᱟᱨ ᱡᱟᱦᱟᱱᱟᱜ ᱡᱩᱫᱤ ᱫᱤᱠᱠᱚᱛᱚᱜ ᱠᱷᱟᱱ ᱯᱮ ᱰᱟᱣᱩᱱᱞᱳᱰ ᱛᱮ, ᱤᱧ ᱠᱚᱢᱮᱱᱴ ᱵᱚᱠᱥ ᱨᱮ ᱡᱟᱱᱟᱣ ᱟᱹᱧ ᱯᱮ, ᱤᱧ ᱚᱱᱟ ᱨᱮᱱᱟᱜ ᱰᱟᱣᱩᱴ ᱤᱧ ᱟᱯᱮᱧ ᱠᱞᱤᱭᱟᱨ ᱟᱯᱮᱭᱟ᱾ ᱛᱚ ᱫᱮᱞᱟ ᱵᱚᱱ ᱜᱟᱛᱮ ᱠᱚ, ᱵᱷᱤᱰᱤᱭᱳ ᱵᱚᱱ ᱮᱛᱚᱦᱚᱵ ᱞᱮᱜᱮ ᱟᱨ ᱠᱟᱛᱷᱟ ᱵᱟᱝ ᱵᱚ᱾ ᱛᱚ ᱜᱟᱛᱮ ᱠᱚ, ᱡᱚᱛᱚ ᱠᱷᱚᱱᱟᱜ ᱯᱳᱭᱞᱳ ᱨᱮ ᱟᱯᱮ ᱪᱮᱫ ᱪᱤᱠᱟᱹᱭ ᱦᱩᱭᱩᱜ ᱛᱟᱯᱮᱭᱟ ᱠᱚ ᱟᱯᱮ ᱠᱚ, ᱛᱚ ᱪᱟᱞᱟᱣ ᱠᱟᱛᱮ ᱡᱚᱛᱚ ᱠᱷᱚᱱᱟᱜ ᱯᱳᱭᱞᱳ ᱨᱮ ᱟᱯᱮ ᱯᱞᱮ ᱥᱴᱳᱨ ᱯᱮ ᱪᱟᱞᱟᱜᱼᱟ᱾ ᱪᱟᱞᱟᱣ ᱠᱟᱛᱮ ᱱᱚᱰᱮ ᱥᱟᱨᱪ ᱟᱯᱮ ᱯᱷᱳᱴᱳ ᱨᱩᱢ ᱮᱯᱞᱤᱠᱮᱥᱚᱱ, ᱴᱷᱤᱠ ᱜᱮᱭᱟ᱾ ᱤᱧᱟᱹᱜ ᱥᱟᱨᱪ ᱛᱟᱦᱮᱸ ᱞᱮᱱᱟ, ᱛᱚ ᱤᱧ ᱵᱟᱹᱧ ᱥᱟᱨᱪᱟ ᱟᱫᱚ᱾ ᱛᱚ ᱱᱤᱛ ᱫᱚ ᱧᱮᱞ ᱫᱟᱲᱮ ᱯᱮ, ᱥᱟᱨᱪ ᱤᱧ ᱯᱷᱳᱴᱳ ᱨᱩᱢ ᱮᱯᱞᱤᱠᱮᱥᱚᱱ, ᱱᱚᱣᱟ ᱤᱧᱟᱹᱜ ᱳᱯᱮᱱ ᱜᱮ ᱛᱤᱧᱟᱹ᱾ ᱛᱚ ᱱᱚᱰᱮ ᱠᱷᱚᱱᱟᱜ ᱟᱯᱮ ᱰᱟᱣᱩᱱᱞᱳᱰ ᱟᱯᱮ, ᱰᱟᱣᱩᱱᱞᱳᱰ ᱯᱚᱨ ᱱᱚᱰᱮ ᱳᱯᱮᱱ ᱟᱯᱮ᱾ ᱛᱚ ᱳᱯᱮᱱ ᱯᱚᱨ ᱜᱟᱛᱮ ᱠᱚ, ᱰᱟᱱ ᱯᱮ ᱦᱤᱡᱩᱜᱼᱟ᱾ ᱦᱮᱡ ᱯᱚᱨ ᱱᱤᱛᱚᱜ ᱫᱚ ᱱᱚᱰᱮ ᱯᱮ ᱯᱷᱳᱴᱳ ᱨᱩᱢ ᱮᱯᱞᱤᱠᱮᱥᱚᱱ ᱯᱮ ᱳᱯᱮᱱᱟ᱾ ᱳᱯᱮᱱ ᱯᱚᱨ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ ᱯᱷᱳᱴᱳ ᱤᱭᱟᱹ ᱠᱚ ᱞᱟᱹᱭᱮᱜᱼᱟ, ᱯᱷᱳᱴᱳ ᱠᱚ ᱞᱟᱹᱭᱮᱜᱼᱟ ᱤᱱᱯᱩᱴ, ᱴᱷᱤᱠ ᱜᱮᱭᱟ᱾ ᱛᱚ ᱱᱚᱰᱮ ᱯᱮ ᱠᱞᱤᱠᱟ᱾ ᱠᱞᱤᱠ ᱯᱚᱨ ᱜᱟᱛᱮ ᱠᱚ, ᱟᱯᱮ ᱡᱟᱦᱟᱸ ᱯᱷᱳᱴᱳ ᱦᱩᱭᱩᱜ ᱛᱟᱯᱮᱭᱟ, ᱟᱯᱮ ᱱᱚᱣᱟ ᱯᱷᱳᱴᱳ ᱯᱮ ᱤᱱᱯᱩᱴᱟ, ᱴᱷᱤᱠ ᱜᱮᱭᱟ᱾ ᱛᱚ ᱡᱮᱱᱚ ᱜᱟᱛᱮ ᱠᱚ ᱰᱟᱴᱟ ᱡᱮᱱᱚ ᱪᱟᱹᱞᱩ ᱛᱟᱦᱮᱱ ᱢᱟ, ᱱᱚᱣᱟ ᱮᱯᱞᱤᱠᱮᱥᱚᱱ ᱡᱚᱠᱷᱚᱱ ᱯᱮ ᱪᱟᱹᱞᱩᱭᱟ ᱰᱟᱴᱟ ᱡᱮᱱᱚ ᱪᱟᱹᱞᱩ ᱛᱟᱦᱮᱱ ᱛᱟᱯᱮ ᱢᱟ᱾ ᱛᱚ ᱱᱚᱝᱠᱟ ᱜᱮ ᱢᱚᱰᱮᱞ ᱮ ᱠᱟᱴᱤᱝ ᱟᱭ, ᱴᱷᱤᱠ ᱜᱮᱭᱟ, ᱱᱚᱝᱠᱟ ᱢᱚᱰᱮᱞ ᱮ PNG ᱭᱟ᱾ ᱛᱚ ᱜᱟᱛᱮ ᱠᱚ, ᱟᱯᱮ ᱱᱚᱰᱮ ᱠᱷᱚᱱᱟᱜ ᱦᱚᱸ ᱢᱚᱰᱮᱞ ᱯᱮ PNG ᱯᱮ ᱫᱟᱲᱮᱭᱟᱜᱼᱟ, ᱴᱷᱤᱠ ᱜᱮᱭᱟ᱾ ᱛᱚ ᱜᱟᱛᱮ ᱠᱚ, ᱱᱤᱛᱚᱜ ᱫᱚ ᱟᱵᱚ ᱱᱚᱜᱼᱚ ᱱᱟᱴᱟ ᱵᱚᱱ ᱦᱟᱛᱟᱣᱟ, ᱴᱷᱤᱠ ᱜᱮᱭᱟ, ᱱᱚᱣᱟ PNG᱾ ᱛᱚ ᱱᱚᱰᱮ ᱵᱚᱱ ᱠᱞᱤᱠᱟ᱾ ᱠᱞᱤᱠ ᱯᱚᱨ ᱜᱟᱛᱮ ᱠᱚ, ᱟᱵᱚ ᱱᱚᱣᱟ ᱧᱮᱞ ᱫᱟᱲᱮᱭᱟᱜ ᱯᱮ, ᱱᱚᱰᱮ ᱵᱮᱠᱜᱨᱟᱣᱩᱱᱰ ᱮᱰ ᱚᱱ ᱢᱮᱱᱟᱜᱼᱟ, ᱴᱷᱤᱠ ᱜᱮᱭᱟ᱾ ᱛᱚ ᱱᱚᱰᱮ ᱠᱞᱤᱠ ᱦᱩᱭᱩᱜ ᱛᱟᱯᱮᱭᱟ᱾ ᱠᱞᱤᱠ ᱯᱚᱨ ᱜᱟᱛᱮ ᱠᱚ, ᱱᱚᱣᱟ ᱯᱮ ᱧᱮᱞ ᱫᱟᱲᱮᱭᱟᱜ ᱯᱮ, ᱱᱚᱰᱮ ᱵᱮᱠᱜᱨᱟᱣᱩᱱᱰ ᱪᱮᱧᱡᱽ, ᱱᱚᱰᱮ ᱯᱮ ᱠᱞᱤᱠᱟ᱾ ᱤᱱᱟᱹ ᱯᱚᱨ ᱜᱟᱛᱮ ᱠᱚ, ᱟᱯᱮ ᱱᱚᱰᱮ ᱯᱮ ᱠᱞᱤᱠᱟ ᱢᱟᱭ ᱯᱷᱳᱴᱳᱥ, ᱢᱟᱭ ᱯᱷᱳᱴᱳᱥ ᱨᱮᱯᱮ ᱠᱞᱤᱠᱟ᱾ ᱠᱞᱤᱠ ᱯᱚᱨ ᱜᱟᱛᱮ ᱠᱚ, ᱱᱤᱛᱚᱜ ᱡᱟᱦᱟᱸ ᱡᱮ ᱵᱷᱤᱰᱤᱭᱳ ᱯᱮ ᱧᱮᱞᱮᱫᱼᱟ, ᱚᱱᱟ ᱵᱮᱠᱜᱨᱟᱣᱩᱱᱰ ᱰᱤᱥᱠᱨᱤᱯᱥᱚᱱ ᱵᱚᱠᱥ ᱨᱮ ᱢᱤᱫᱴᱮᱱ ᱵᱮᱠᱜᱨᱟᱣᱩᱱᱰ ᱤᱧ ᱮᱢ ᱟᱠᱟᱫᱼᱟ, ᱚᱱᱟ ᱵᱮᱠᱜᱨᱟᱣᱩᱱᱰ ᱟᱯᱮ ᱰᱟᱣᱩᱱᱞᱳᱰ ᱯᱮ᱾ ᱰᱟᱣᱩᱱᱞᱳᱰ ᱯᱚᱨ ᱜᱟᱛᱮ ᱠᱚ, ᱱᱚᱝᱠᱟ ᱢᱤᱫᱴᱮᱱ ᱤᱱᱴᱟᱨᱯᱷᱮᱥ ᱦᱤᱡᱩᱜᱼᱟ᱾ ᱦᱮᱡ ᱯᱚᱨ ᱜᱟᱛᱮ ᱱᱤᱛ ᱫᱚ ᱪᱮᱫ ᱪᱤᱠᱟᱹᱭᱟ ᱯᱮ ᱟᱯᱮ ᱠᱚ? ᱛᱚ ᱧᱮᱞ ᱫᱟᱲᱮᱭᱟᱜ ᱯᱮ, ᱱᱚᱝᱠᱟ ᱥᱮᱴ ᱚᱴᱳᱢᱮᱴᱤᱠ ᱜᱮ ᱥᱮᱴᱚᱜᱼᱟ, ᱴᱷᱤᱠ ᱜᱮᱭᱟ᱾ ᱛᱚ ᱟᱫᱚ ᱱᱚᱰᱮ ᱵᱚᱱ ᱪᱤᱠᱟᱹᱭᱟ, ᱛᱚ ᱠᱟᱹᱴᱤᱡ ᱠᱟᱞᱟᱨ ᱠᱟᱨᱮᱠᱥᱚᱱ ᱦᱩᱭᱩᱜᱼᱟ, ᱚᱱᱟ ᱞᱟᱹᱜᱤᱫ ᱛᱮ ᱥᱮᱭᱟᱨ ᱤᱧ ᱥᱱᱮᱯᱥᱤᱰ ᱮᱯᱞᱤᱠᱮᱥᱚᱱ ᱨᱮ᱾ ᱛᱚ ᱚᱱᱟ ᱨᱮᱱᱟᱜ ᱞᱤᱝᱠ ᱦᱚᱸ ᱰᱤᱥᱠᱨᱤᱯᱥᱚᱱ ᱵᱚᱠᱥ ᱨᱮᱯᱮ ᱧᱟᱢᱟ, ᱟᱨ ᱵᱟᱠᱷᱟᱱ ᱯᱞᱮ ᱥᱴᱳᱨ ᱨᱮᱯᱮ ᱰᱟᱣᱩᱱᱞᱳᱰ ᱫᱟᱲᱮᱭᱟᱜᱼᱟ᱾ ᱛᱚ ᱤᱧ ᱰᱟᱭᱨᱮᱠᱴ ᱤᱧ ᱥᱮᱭᱟᱨᱮᱜᱼᱟ ᱥᱱᱮᱯᱥᱤᱰ ᱮᱯᱞᱤᱠᱮᱥᱚᱱ ᱨᱮ᱾ ᱛᱚ ᱜᱟᱛᱮ ᱠᱚ, ᱱᱚᱣᱟ ᱮᱯᱞᱤᱠᱮᱥᱚᱱ ᱟᱯᱮ ᱯᱞᱮ ᱥᱴᱳᱨ ᱯᱮ ᱧᱟᱢᱟ, ᱴᱷᱤᱠ ᱜᱮᱭᱟ᱾ ᱛᱚ ᱱᱚᱣᱟ ᱥᱱᱮᱯᱥᱤᱰ ᱮᱯᱞᱤᱠᱮᱥᱚᱱ ᱟᱯᱮ ᱯᱞᱮ ᱥᱴᱳᱨ ᱯᱮ ᱮᱵᱮᱞᱮᱵᱮᱞ ᱯᱮ ᱧᱟᱢᱟ ᱚᱞ ᱞᱮᱠᱷᱟᱱ ᱜᱮ᱾ ᱤᱱᱟᱹ ᱯᱚᱨ ᱜᱟᱛᱮ ᱠᱚ, ᱟᱯᱮ ᱴᱩᱞᱥ ᱨᱮᱯᱮ ᱠᱞᱤᱠᱟ᱾ ᱴᱩᱞᱥ ᱨᱮᱯᱮ ᱠᱞᱤᱠᱟ, ᱠᱞᱤᱠ ᱯᱚᱨ ᱜᱟᱛᱮ ᱠᱚ, ᱱᱚᱣᱟ ᱦᱤᱞᱤᱝ ᱴᱩᱞ ᱯᱮ ᱦᱟᱛᱟᱣᱟ᱾ ᱦᱤᱞᱤᱝ ᱴᱩᱞ ᱦᱟᱛᱟᱣ ᱯᱚᱨ ᱜᱟᱛᱮ ᱠᱚ, ᱱᱚᱰᱮ ᱧᱮᱞ ᱫᱟᱲᱮᱭᱟᱜ ᱯᱮ ᱚᱞᱴᱟᱜ ᱢᱮᱱᱟᱜᱼᱟ, ᱞᱳᱜᱳᱴᱟᱜ, ᱴᱷᱤᱠ ᱜᱮᱭᱟ, ᱚᱱᱟ ᱯᱮ ᱨᱤᱢᱩᱵᱷᱟ, ᱴᱷᱤᱠ ᱜᱮᱭᱟ᱾ ᱛᱚ ᱤᱱᱟᱹ ᱯᱚᱨ ᱜᱟᱛᱮ ᱰᱟᱱ ᱨᱮᱯᱮ ᱠᱞᱤᱠᱟ᱾ ᱠᱞᱤᱠ ᱯᱚᱨ ᱜᱟᱛᱮ ᱠᱚ, ᱟᱯᱮ ᱯᱷᱤᱨ ᱥᱮ ᱴᱩᱞᱥ ᱨᱮᱯᱮ ᱠᱞᱤᱠᱟ, ᱴᱷᱤᱠ ᱜᱮᱭᱟ᱾ ᱴᱩᱞᱥ ᱨᱮ ᱠᱞᱤᱠ ᱠᱟᱛᱮ ᱟᱵᱟᱨ ᱱᱤᱛᱚᱜ ᱴᱚᱱ ᱤᱢᱮᱡᱽ ᱦᱟᱛᱟᱣ ᱯᱮ, ᱱᱚᱣᱟ ᱴᱚᱱ ᱤᱢᱮᱡᱽ, ᱴᱚᱱ ᱤᱢᱮᱡᱽ ᱦᱟᱛᱟᱣ ᱯᱮ, ᱴᱚᱱ ᱤᱢᱮᱡᱽ ᱦᱟᱛᱟᱣ ᱯᱚᱨ ᱜᱟᱛᱮ ᱠᱚ, ᱥᱮᱪᱩᱨᱮᱥᱚᱱ ᱠᱟᱹᱴᱤᱡ ᱵᱚᱱ ᱵᱟᱲᱦᱟᱣ ᱧᱚᱜᱟ 18%, ᱟᱨ ᱮᱢᱵᱤᱭᱮᱱᱥ ᱠᱟᱹᱴᱤᱡ ᱵᱚᱱ ᱵᱟᱲᱦᱟᱣ ᱧᱚᱜᱟ 7%, ᱟᱨ ᱥᱮᱰᱳ ᱠᱟᱹᱴᱤᱡ ᱵᱚᱱ ᱵᱟᱲᱦᱟᱣ ᱧᱚᱜᱟ, ᱴᱷᱤᱠ ᱜᱮᱭᱟ᱾ ᱛᱚ ᱧᱮᱞ ᱫᱟᱲᱮᱭᱟᱜ ᱯᱮ ᱛᱤᱱᱟᱹᱝ ᱪᱚᱢᱚᱠ ᱦᱮᱡ ᱮᱱᱟ ᱜᱟᱛᱮ ᱠᱚ, ᱴᱷᱤᱠ ᱜᱮᱭᱟ᱾ ᱤᱱᱟᱹ ᱯᱚᱨ ᱜᱟᱛᱮ ᱠᱚ, ᱰᱟᱱ ᱵᱚᱱ ᱠᱞᱤᱠᱟ, ᱯᱷᱤᱨ ᱥᱮ ᱱᱚᱣᱟ ᱥᱯᱮᱨ ᱵᱚᱱ ᱠᱞᱤᱠᱟ ᱴᱩᱞᱥ ᱚᱯᱥᱮᱱ ᱨᱮ᱾ ᱚᱱᱟ ᱯᱚᱨ ᱜᱟᱛᱮ ᱠᱚ, ᱱᱚᱰᱮ ᱯᱳᱨᱴᱨᱮᱴ ᱚᱯᱥᱮᱱ ᱵᱚᱱ ᱦᱟᱛᱟᱣᱟ ᱯᱷᱮᱥ ᱥᱢᱩᱛᱷ ᱞᱟᱹᱜᱤᱫ ᱛᱮ᱾ ᱛᱚ ᱤᱱᱟᱹ ᱯᱚᱨ ᱜᱟᱛᱮ ᱠᱚ, ᱱᱚᱝᱠᱟ ᱤᱱᱴᱟᱨᱯᱷᱮᱥ ᱦᱤᱡᱩᱜᱼᱟ᱾ ᱦᱮᱡ ᱯᱚᱨ ᱜᱟᱛᱮ ᱠᱚ, ᱱᱚᱣᱟ ᱮᱠᱫᱚᱢ ᱢᱟᱭᱱᱟᱥ, ᱥᱚᱨᱤ ᱜᱟᱛᱮ ᱠᱚ, ᱱᱚᱣᱟ ᱯᱮ ᱵᱟᱲᱦᱟᱣᱟ ᱟᱨ ᱱᱚᱣᱟ ᱵᱟᱨᱭᱟ ᱯᱮ ᱢᱟᱭᱱᱟᱥᱟ, ᱴᱷᱤᱠ ᱜᱮᱭᱟ, ᱠᱟᱹᱡ ᱠᱟᱹᱡ ᱦᱟᱞᱠᱟ ᱦᱟᱞᱠᱟ᱾ 17, ᱯᱚᱭᱞᱟ ᱨᱮᱱᱟᱜ 17 ᱫᱚᱦᱚᱭ ᱯᱮ, ᱛᱮ ᱱᱚᱣᱟ ᱨᱮᱱᱟᱜ 13 ᱫᱚᱦᱚᱭ ᱯᱮ, ᱴᱷᱤᱠ ᱜᱮᱭᱟ᱾ ᱛᱚ ᱟᱨ ᱱᱚᱜᱼᱚᱭ ᱡᱮ ᱥᱢᱩᱛᱷ ᱯᱮ ᱧᱮᱞᱮᱫᱼᱟ ᱥᱮ, ᱱᱚᱣᱟ ᱛᱟᱞᱟ ᱨᱮᱱᱟᱜ ᱥᱢᱩᱛᱷ, ᱚᱱᱟ ᱫᱚ ᱱᱚᱝᱠᱟ 32 ᱵᱟᱲᱦᱟᱣ ᱯᱮ, ᱴᱷᱤᱠ ᱜᱮᱭᱟ᱾ ᱤᱱᱟᱹ ᱯᱚᱨ ᱜᱟᱛᱮ ᱠᱚ, ᱟᱯᱮ ᱰᱟᱱ ᱨᱮᱯᱮ ᱠᱞᱤᱠᱟ᱾ ᱠᱞᱤᱠ ᱯᱚᱨ ᱜᱟᱛᱮ ᱠᱚ, ᱱᱚᱣᱟ ᱥᱮᱭᱟᱨ ᱵᱟᱞᱟ ᱚᱯᱥᱮᱱ ᱨᱮ ᱠᱞᱤᱠ ᱞᱮᱠᱷᱟᱱ ᱯᱷᱳᱴᱳ ᱟᱯᱮᱭᱟᱜ ᱥᱮᱯᱚᱜᱼᱟ, ᱴᱷᱤᱠ ᱜᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱵᱩᱡᱷᱟᱹᱣ ᱮᱱᱟ, ᱛᱚ ᱠᱚᱢᱮᱱᱴ ᱵᱚᱠᱥ ᱨᱮ ᱡᱟᱱᱟᱣ ᱫᱟᱲᱮ ᱯᱮ ᱦᱤᱲᱤᱧᱟ᱾ ᱛᱚ ᱱᱚᱝᱠᱟ ᱫᱷᱚᱨᱚᱱᱟᱜ ᱯᱷᱳᱴᱳ ᱮᱰᱤᱴᱤᱝ ᱵᱷᱤᱰᱤᱭᱳ ᱧᱮᱞ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱫᱟᱲᱮ ᱯᱮ ᱦᱤᱲᱤᱧᱟ, ᱴᱷᱤᱠ ᱜᱮᱭᱟ᱾ ᱛᱚ ᱜᱟᱛᱮ ᱠᱚ, ᱯᱷᱳᱴᱳ ᱵᱚᱱ ᱥᱮᱵᱷ ᱠᱮᱜᱼᱟ᱾ ᱛᱚ ᱜᱟᱛᱮ ᱠᱚ, ᱫᱮᱠᱷᱟᱜ ᱟᱵᱚᱱ ᱱᱮᱠᱥᱴ ᱵᱷᱤᱰᱤᱭᱳ ᱨᱮ᱾ ᱛᱟᱵ ᱛᱚᱠ ᱠᱮ ᱞᱤᱭᱮ ᱵᱟᱭ ᱵᱟᱭ, ᱴᱮᱠ ᱠᱮᱭᱟᱨ, ᱵᱷᱟᱜᱤ ᱛᱟᱦᱮᱱ ᱯᱮ᱾